ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱪᱮᱱᱮᱞ ᱛᱮ᱾ ᱱᱟᱣᱟ ᱫᱤᱱ ᱨᱮ ᱢᱤᱫᱴᱮᱱ ᱱᱟᱣᱟ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱟᱠᱟᱱᱟᱞᱤᱧ ᱥᱮᱛᱟᱜ ᱯᱟᱭᱟᱨ ᱨᱮᱜᱮ᱾ ᱟᱨ ᱩᱱᱤ ᱟᱹᱞᱤᱧ ᱴᱷᱮᱱ ᱠᱷᱚᱱ ᱯᱷᱨᱮᱥ ᱨᱮᱜᱮ ᱢᱮᱱᱟᱜ ᱞᱮᱭᱟ᱾ ᱦᱳᱭ᱾ ᱵᱚᱞᱮ ᱚᱠᱟ ᱥᱮᱱ ᱤᱫᱤᱧ ᱠᱟᱱᱟ ᱠᱚ ᱥᱮᱛᱟᱜ ᱯᱟᱭᱟᱨ ᱚᱠᱟ ᱥᱮᱱ? ᱢᱟᱱᱮ ᱪᱮᱫ ᱞᱟᱹᱭᱟᱹᱧ? ᱱᱚᱨᱢᱟᱞ ᱴᱟᱭᱤᱢ ᱨᱮ ᱱᱤᱛᱚᱜ ᱢᱟ ᱵᱮᱰ ᱨᱮᱜᱮ ᱛᱟᱦᱮᱱ ᱜᱮᱭᱟᱞᱤᱧ, ᱟᱨ ᱱᱩᱭ ᱢᱟ ᱱᱤᱛᱚᱜ ᱫᱟᱬᱟ ᱞᱮᱠᱟ ᱵᱩᱡᱷᱟᱹᱣᱮᱫᱼᱟᱭ, ᱚᱱᱟ ᱠᱷᱟᱹᱛᱤᱨ ᱛᱮ ᱡᱟᱹᱥᱛᱤ ᱯᱷᱩᱨᱛᱤ ᱨᱮ ᱢᱮᱱᱟᱭ᱾ ᱟᱨ ᱴᱟᱭᱴᱮᱞ ᱟᱨ ᱛᱷᱟᱢᱵᱱᱮᱞ ᱧᱮᱞ ᱠᱟᱛᱮ ᱢᱟ ᱵᱩᱡᱷᱟᱹᱣ ᱫᱟᱲᱮ ᱠᱟᱜ ᱯᱮ, ᱛᱮᱦᱮᱧ ᱫᱚ ᱪᱟᱞᱟᱜ ᱠᱟᱱᱟᱞᱮ ᱱᱟᱦᱟᱜ ᱚᱝᱜᱚᱱᱵᱟᱲᱤ ᱛᱮ᱾ ᱟᱨ ᱟᱹᱰᱤ ᱫᱤᱱ ᱯᱚᱨᱮ ᱜᱮ ᱪᱟᱞᱟᱜ ᱠᱟᱱᱟᱞᱤᱧ, ᱱᱚᱣᱟ ᱫᱚ 7 ᱪᱟᱸᱫᱚ ᱨᱮᱱᱟᱜ᱾ ᱟᱨ ᱛᱮᱦᱮᱧ ᱫᱚ ᱚᱱᱱᱚᱯᱨᱟᱥᱚᱱ ᱦᱩᱭᱩᱜ ᱛᱟᱭᱟ, ᱢᱟᱱᱮ ᱚᱝᱜᱚᱱᱵᱟᱲᱤ ᱨᱮᱜᱮ ᱦᱩᱭᱩᱜ ᱛᱟᱭᱟ᱾ ᱛᱚ ᱪᱮᱫᱠᱟ ᱦᱩᱭᱩᱜᱼᱟ ᱵᱟᱝ ᱦᱩᱭᱩᱜᱼᱟ ᱡᱷᱚᱛᱚ ᱜᱮ ᱫᱮᱠᱷᱟᱭ ᱯᱮ ᱤᱧ ᱱᱟᱦᱟᱜ ᱦᱩᱰᱤᱧ ᱥᱟ ᱵᱞᱚᱜ ᱱᱤᱛᱚᱜ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ᱾ ᱛᱚ ᱪᱚᱞᱚ᱾ ᱟᱡ ᱜᱮ ᱫᱩᱲᱩᱵ ᱦᱩᱭ ᱟᱠᱟᱱᱟ᱾ ᱟᱡ ᱜᱮ ᱫᱩᱲᱩᱵ ᱦᱩᱭ ᱟᱠᱟᱱᱟ᱾ ᱟᱢ ᱫᱚ ᱵᱟᱠᱚ ᱠᱚᱨᱟᱣ ᱢᱮᱭᱟ ᱠᱚ᱾ ᱟᱹᱞᱤᱧ ᱠᱚᱨᱟᱣ ᱞᱤᱧᱟ᱾ ᱵᱟ ᱵᱤᱴᱤ᱾ ᱛᱚ ᱱᱚᱰᱮᱱᱟᱜ ᱠᱟᱹᱢᱤ ᱠᱚ ᱦᱩᱭ ᱪᱟᱵᱟᱭᱮᱱ ᱛᱟᱞᱮᱭᱟ᱾ ᱛᱚ ᱱᱤᱛᱚᱜ ᱨᱩᱣᱟᱹᱲ ᱠᱟᱱᱟᱞᱮ, ᱱᱚᱜᱼᱚᱭ ᱧᱮᱞ ᱛᱟᱵᱚᱱ ᱯᱮ᱾ ᱟᱨ ᱵᱤᱴᱤ ᱢᱟ ᱫᱚᱢᱮ ᱨᱟᱹᱥᱠᱟᱹ, ᱟᱹᱰᱤ ᱫᱤᱱ ᱯᱚᱨᱮ ᱱᱚᱝᱠᱟ ᱥᱮᱛᱟᱜ ᱯᱟᱭᱟᱨ ᱨᱮ ᱩᱰᱩᱠ ᱠᱟᱱᱟᱞᱮ ᱛᱚ᱾ ᱟᱨ ᱱᱚᱜᱼᱚᱭ ᱟᱡ ᱵᱟᱵᱟ ᱱᱤᱛᱚᱜ ᱟᱡᱟᱜ ᱫᱷᱟᱫᱨᱟ ᱜᱟᱹᱰᱤ ᱱᱤᱛᱚᱜ ᱥᱴᱟᱨᱴ ᱞᱟᱹᱜᱤᱫ᱾ ᱴᱷᱤᱠᱮᱱ ᱛᱟᱢᱟ ᱜᱟᱹᱰᱤ? ᱴᱷᱤᱠ ᱜᱮᱭᱟ? ᱫᱷᱟᱫᱨᱟ ᱜᱟᱹᱰᱤ ᱛᱤᱧ, ᱦᱮᱸ? ᱦᱮᱸ, ᱴᱷᱤᱠ ᱜᱮᱭᱟ᱾ ᱤᱧᱡᱤᱱ ᱛᱟᱜᱲᱟ ᱜᱮᱭᱟ, ᱦᱤᱡᱩᱜ ᱢᱮ᱾ ᱪᱚᱞᱚ ᱫᱮᱡ ᱞᱮᱜᱮ᱾ ᱦᱮᱸ, ᱥᱟᱶᱛᱟ ᱨᱮ ᱨᱮᱥᱴ ᱦᱟᱛᱟᱣᱮᱜᱼᱟᱭ ᱱᱚᱜᱼᱚᱭ᱾ ᱟᱢ ᱫᱚ ᱡᱚᱢᱟᱜ ᱠᱚ ᱵᱟᱠᱚ ᱮᱢ ᱠᱟᱜ ᱢᱮᱭᱟ ᱠᱚ? ᱚ, ᱴᱷᱤᱠ ᱜᱮᱭᱟ᱾ ᱟᱜᱮ ᱯᱟᱯᱟ ᱡᱚᱢᱟᱭ, ᱛᱟᱨᱯᱚᱨ ᱢᱟᱢᱟ ᱡᱚᱢᱟᱭ, ᱛᱟᱨᱯᱚᱨ ᱟᱢ ᱡᱚᱢᱟᱢ᱾ ᱚᱯᱷᱤᱥᱤᱭᱟᱞᱤ ᱱᱤᱛᱚᱜ ᱫᱚ ᱱᱩᱭ ᱚᱱᱱᱚᱯᱨᱟᱥᱚᱱ ᱦᱩᱭ ᱠᱮᱫᱮᱭᱟ ᱠᱚ᱾ ᱦᱳᱭ᱾ ᱨᱮᱠᱚᱨᱰ ᱨᱮᱫᱚ᱾ ᱦᱳᱭ᱾ ᱠᱤᱱᱛᱩ ᱚᱲᱟᱜ ᱨᱮᱫᱚ ᱟᱹᱣᱨᱤ ᱦᱩᱭᱩᱜᱼᱟ᱾ ᱟᱹᱞᱤᱧ ᱟᱹᱣᱨᱤ ᱠᱚᱨᱟᱭᱟᱞᱤᱧ᱾ ᱛᱤᱥᱚᱜ ᱠᱚᱨᱟᱭᱟᱞᱤᱧ, ᱟᱹᱞᱤᱧ ᱵᱟᱹᱞᱤᱧ ᱵᱟᱰᱟᱭᱟᱞᱤᱧ᱾ ᱱᱤᱛᱚᱜ ᱢᱟ ᱴᱷᱤᱠ ᱴᱷᱟᱠ ᱜᱮ ᱢᱮᱱᱟᱜᱼᱟ᱾ ᱟᱨ ᱱᱚᱜᱼᱚᱭ ᱱᱤᱛᱚᱜ ᱡᱚᱢ ᱪᱷᱩᱴᱟᱹᱣ ᱠᱟᱱᱟ, ᱱᱤᱛᱚᱜ ᱫᱚ ᱵᱟᱥᱠᱮ ᱫᱟᱠᱟ ᱟᱨ ᱥᱟᱶᱛᱮ ᱴᱟᱭᱤᱢ ᱵᱟᱝ ᱛᱟᱦᱮᱸ ᱞᱮᱱᱟ, ᱚᱱᱟ ᱠᱷᱟᱹᱛᱤᱨ ᱠᱤᱨᱤᱧ ᱟᱹᱜᱩ ᱛᱟᱨᱟ ᱠᱮᱜᱼᱟ ᱞᱤᱧ᱾ ᱟᱨ ᱱᱩᱭ ᱦᱮᱡ ᱠᱟᱱᱟᱭ, ᱧᱮᱞ ᱛᱟᱵᱚᱱ ᱯᱮ ᱦᱤᱨᱳ ᱠᱚᱲᱟ, ᱦᱮᱸᱫᱮ ᱴᱩᱠᱩᱡ᱾ ᱚᱠᱚᱭ ᱠᱚᱯᱮ ᱦᱮᱸᱫᱮ ᱴᱩᱠᱩᱡ ᱧᱮᱞ ᱟᱠᱟᱫ ᱥᱮ ᱵᱟᱝᱟ? ᱫᱚᱢᱮ ᱵᱷᱟᱭᱨᱟᱞ ᱞᱮᱱᱟ, ᱡᱟᱦᱟᱸ ᱮᱜᱮᱨ ᱟᱠᱟᱫᱮᱭᱟ ᱠᱚ᱾ ᱚᱱᱟ ᱫᱚ ᱠᱚᱱᱴᱮᱱᱴ ᱛᱟᱦᱮᱸ ᱞᱮᱱᱟ᱾ ᱥᱟᱹᱨᱤ ᱥᱟᱹᱨᱤ ᱠᱚ ᱵᱷᱟᱹᱵᱤ ᱜᱮᱭᱟ᱾ ᱦᱳᱭ᱾ ᱟᱨ ᱱᱩᱭ ᱦᱮᱸᱫᱮ ᱴᱩᱠᱩᱡ ᱜᱮ ᱱᱚᱣᱟ ᱠᱚᱱᱴᱮᱱᱴ ᱫᱚ ᱩᱰᱩᱠ ᱞᱮᱭᱟᱭ᱾ ᱱᱩᱭ ᱦᱮᱸᱫᱮ ᱴᱩᱠᱩᱡ ᱜᱮ ᱠᱚᱨᱟᱣ ᱦᱚᱪᱚ ᱠᱟᱫᱮ ᱜᱮ᱾ ᱟᱨ ᱤᱧ ᱜᱮ ᱮᱜᱮᱨ ᱡᱚᱢ ᱠᱤᱧ, ᱡᱚᱛᱚ ᱦᱚᱲ ᱴᱷᱮᱱ ᱨᱚᱦᱮᱫ ᱡᱚᱢ ᱠᱤᱧ, ᱱᱚᱣᱟ ᱧᱮᱞ ᱛᱟᱵᱚᱱ᱾ ᱛᱚ ᱪᱚᱞᱚ, ᱟᱢ ᱦᱚᱸ ᱡᱚᱢᱟᱢ ᱛᱚ? ᱪᱮᱫ ᱡᱚᱢᱟᱢ? ᱵᱟᱥᱠᱮ ᱫᱟᱠᱟ ᱥᱮ? ᱛᱚ ᱪᱚᱞᱚ, ᱱᱩᱭ ᱦᱚᱸ ᱞᱩᱣᱟᱭ ᱞᱟᱹᱜᱤᱫ᱾ ᱢᱟᱢᱟ, ᱥᱟᱹᱜᱩᱱ ᱥᱮᱛᱟᱜ᱾ ᱵᱟᱭ ᱵᱟᱭ᱾ ᱱᱚᱜᱼᱚᱭ ᱧᱮᱞ ᱛᱟᱵᱚᱱ ᱯᱮ, ᱱᱚᱰᱮ ᱵᱤᱴᱤ ᱠᱚᱭᱚᱜ ᱠᱟᱫᱮ ᱟᱡ ᱫᱟᱫᱟ ᱟᱜ ᱠᱟᱱᱰᱚ᱾ ᱟᱡ ᱫᱟᱫᱟ ᱱᱚᱰᱮ ᱱᱤᱛᱚᱜ ᱮᱱᱮᱡ ᱯᱨᱮᱠᱴᱤᱥ ᱮᱜᱼᱟᱭ᱾ ᱟᱨ ᱤᱧ ᱢᱮᱛᱟᱹᱧ ᱠᱟᱱᱟ ᱯᱨᱮᱠᱴᱤᱥ ᱞᱟᱹᱜᱤᱫ᱾ ᱤᱧᱟᱹᱜ ᱦᱟᱞᱚᱛ ᱧᱮᱞ ᱛᱟᱵᱚᱱ ᱯᱮ, ᱤᱧᱟᱹᱜ ᱚᱵᱚᱥᱛᱟ ᱧᱮᱞ ᱛᱟᱵᱚᱱ ᱯᱮ, ᱯᱩᱨᱟᱹ ᱵᱟᱞᱵᱟᱞᱟ ᱪᱟᱵᱟ ᱟᱠᱟᱱᱟ᱾ ᱢᱟᱱᱮ ᱢᱤᱫᱴᱟᱝ ᱵᱟᱨᱭᱟ ᱥᱴᱮᱯ ᱠᱚᱨᱟᱣ ᱠᱟᱹᱧ ᱥᱮ ᱵᱟᱝ, ᱵᱟᱞᱵᱟᱞᱟ᱾ ᱟᱨ ᱢᱟᱲᱟᱝ ᱞᱮᱠᱟ ᱠᱤ ᱟᱨ ᱦᱚᱲᱢᱚ ᱢᱮᱱᱟᱜ ᱛᱤᱧᱟᱹ? ᱱᱤᱛᱚᱜ ᱫᱚ ᱟᱹᱰᱤ ᱢᱚᱴᱤ ᱪᱟᱵᱟ ᱟᱠᱟᱱᱟᱹᱧ, ᱡᱚᱛᱚ ᱠᱷᱚᱱᱟᱜ ᱵᱟᱝ ᱨᱳᱜᱟ ᱫᱟᱲᱮᱭᱟᱜ ᱟᱹᱧ, ᱛᱚᱛᱚ ᱠᱷᱚᱱᱟᱜ ᱵᱟᱝ ᱫᱟᱲᱮᱭᱟᱜ ᱟᱹᱧ᱾ ᱟᱨ ᱟᱡ ᱢᱟᱢᱟ ᱢᱮᱛᱟᱭ ᱠᱟᱱᱟ, ᱟᱡ ᱢᱟᱢᱟ ᱴᱳᱴᱟᱞᱤ ᱜᱮ ᱵᱟᱭ ᱠᱚᱨᱟᱭᱟ᱾ ᱩᱱᱤ ᱢᱟ, ᱤᱧ ᱢᱟ ᱡᱟ ᱵᱟᱭ ᱦᱤᱞᱟᱹᱜ ᱠᱟᱹᱱᱟᱹᱧ, ᱩᱱᱤ ᱛᱟ ᱵᱟ ᱠᱟᱹᱴᱤᱡ ᱪᱩᱞᱩᱝ ᱵᱟᱭ ᱦᱤᱞᱟᱹ ᱫᱟᱲᱮᱭᱟᱜᱼᱟ᱾ ᱟᱨ ᱱᱚᱜᱼᱚᱭ ᱧᱮᱞ ᱛᱟᱵᱚᱱ ᱯᱮ, ᱯᱩᱨᱟᱹ ᱠᱚᱭᱚᱜ ᱠᱟᱫᱮᱭᱟ ᱵᱤᱴᱤ ᱱᱚᱰᱮ ᱠᱷᱚᱱ᱾ ᱯᱨᱮᱠᱴᱤᱥ ᱪᱟᱹᱞᱩᱜ ᱠᱟᱱᱟ᱾ ᱭᱟ, ᱭᱟ᱾ ᱳ, ᱦᱮᱸᱫᱮ ᱴᱩᱠᱩᱡ ᱨᱚᱜ᱾ ᱱᱩᱭ ᱜᱮ ᱪᱮᱫ ᱦᱚᱪᱚᱧ ᱠᱟᱱᱟ ᱱᱤᱛᱚᱜ᱾ ᱫᱮᱠᱷᱤ ᱫᱟᱲᱮᱭᱟᱜ ᱠᱟᱹᱱᱟᱹᱧ ᱥᱮ ᱵᱟᱝᱟ᱾ ᱱᱤᱛᱚᱜ ᱢᱟ ᱟᱨ ᱚᱱᱠᱟ ᱮᱱᱟᱨᱡᱤ ᱡᱳᱥ ᱵᱟᱹᱱᱩᱜᱼᱟ, ᱫᱚᱱ ᱦᱟᱛᱮ ᱡᱮ ᱮᱱᱮᱡᱟᱹᱧ ᱢᱟᱲᱟᱝ ᱞᱮᱠᱟ᱾ ᱢᱤᱫᱴᱟᱝ ᱵᱟᱨᱭᱟ ᱠᱚᱨᱟᱣ ᱨᱮᱱᱟᱜ ᱤᱪᱪᱷᱟᱹ ᱢᱮᱱᱟᱜᱼᱟ, ᱠᱟᱨᱚᱱ ᱚᱱᱠᱟ ᱵᱷᱤᱰᱤᱭᱳ ᱢᱟ ᱵᱮᱱᱟᱣ ᱟᱠᱟᱫᱤᱧ ᱥᱮ ᱢᱟᱲᱟᱝ ᱠᱷᱚᱱ ᱜᱮ, ᱛᱚ ᱢᱟᱡᱷᱮ ᱢᱟᱡᱷᱮ ᱤᱪᱪᱷᱟᱹ ᱦᱩᱭᱩᱜ ᱜᱮᱭᱟ, ᱢᱮᱱᱠᱷᱟᱱ ᱵᱚᱰᱤ ᱵᱟᱝ ᱥᱟᱯᱳᱨᱴ ᱜᱮᱭᱟ᱾ ᱛᱚ ᱴᱷᱤᱠ ᱜᱮᱭᱟ, ᱪᱮᱥᱴᱟᱭᱟᱹᱧ, ᱡᱩᱫᱤ ᱫᱟᱲᱮᱭᱟᱜ ᱠᱷᱟᱱᱤᱧ ᱛᱚ ᱠᱚᱨᱟᱣᱤᱧ ᱱᱟ, ᱵᱟᱝᱠᱷᱟᱱ ᱩᱱᱤ ᱮᱠᱞᱟ ᱜᱮ ᱮᱠᱟᱭ ᱮᱠᱥ᱾ ᱭᱮᱥ᱾ ᱛᱟᱨᱯᱚᱨᱮ? ᱛᱟᱨᱯᱚᱨᱮ? ᱦᱚᱸ, ᱦᱚᱸ, ᱦᱚᱸ᱾ ᱚᱱᱟ ᱫᱚ ᱪᱮᱫ ᱪᱤᱠᱟᱹ ᱠᱮᱭᱟ ᱚᱱᱟ ᱫᱚ? ᱚ ᱦᱚᱸ, ᱟᱪᱪᱷᱟ᱾ ᱟᱪᱪᱷᱟ᱾ ᱦᱮᱸ, ᱴᱷᱤᱠ ᱜᱮᱭᱟ, ᱴᱷᱤᱠ ᱜᱮᱭᱟ᱾ ᱟᱢ ᱫᱚ ᱵᱟᱝ ᱵᱟᱞᱵᱟᱞᱟ ᱠᱟᱱᱟ, ᱦᱮᱸ? ᱯᱩᱨᱟᱹ ᱴᱷᱤᱠ ᱴᱷᱟᱠ ᱜᱮᱭᱟ᱾ ᱟᱹᱰᱤ ᱜᱮ ᱚᱵᱚᱥᱥᱳᱭ᱾ ᱟᱨ ᱦᱟᱱᱛᱮ ᱨᱮ ᱡᱩᱞ ᱟᱠᱟᱫ ᱠᱚ, ᱛᱚ ᱡᱷᱚᱛᱚ ᱡᱷᱚᱨᱠᱟ ᱠᱚ ᱵᱚᱱᱫᱚ ᱟᱠᱟᱫ ᱞᱤᱧ, ᱱᱚᱣᱟ ᱡᱷᱚᱨᱠᱟ ᱛᱮ ᱵᱟᱠᱤ ᱛᱟᱦᱮᱸ ᱫᱚ ᱠᱟᱱᱟ᱾ ᱯᱩᱨᱟᱹ ᱫᱷᱩᱣᱟᱹ ᱫᱷᱩᱣᱟᱹ ᱪᱟᱵᱟᱭᱮᱱᱟ ᱚᱲᱟᱜ ᱫᱚ᱾ ᱟᱨ ᱱᱚᱣᱟ ᱵᱤᱴᱤ ᱦᱚᱸ ᱠᱚᱭᱚᱜ ᱜᱮ ᱡᱟᱹᱯᱤᱫ ᱠᱷᱚᱱ ᱵᱮᱨᱮᱫ ᱠᱟᱛᱮ ᱪᱤᱠᱟᱹᱭᱟ ᱠᱤᱱ ᱱᱩᱠᱤᱱ ᱯᱟᱜᱽᱞᱟ ᱯᱟᱜᱽᱞᱤ ᱫᱚ? ᱱᱟ, ᱱᱩᱭ ᱟᱵᱟᱨ ᱯᱟᱜᱽᱞᱟ ᱚᱠᱟ ᱠᱷᱚᱱ ᱦᱮᱡ ᱮᱱᱟᱭ? ᱮᱠ ᱛᱚ ᱤᱧ ᱵᱟᱵᱟ ᱟᱨ ᱟᱭᱳ ᱵᱟᱱᱟ ᱦᱚᱲ ᱜᱮ ᱯᱟᱜᱽᱞᱟ ᱯᱟᱜᱽᱞᱤ, ᱵᱟᱱᱟ ᱦᱚᱲ ᱥᱟᱶᱛᱮ ᱤᱧᱟᱹᱜ ᱵᱟᱝ ᱦᱩᱭᱩᱜ ᱠᱟᱱᱟ, ᱱᱩᱭ ᱟᱵᱟᱨ ᱢᱤᱫᱴᱮᱱ ᱦᱩᱰᱤᱧ ᱯᱟᱜᱽᱞᱟ ᱚᱠᱟ ᱠᱷᱚᱱ ᱦᱮᱡ ᱮᱱᱟ, ᱱᱟ ᱢᱟ? ᱦᱮᱸ? ᱟᱢ ᱦᱚᱸ ᱮᱱᱮᱡ ᱦᱩᱭᱩᱜᱼᱟ᱾ ᱪᱚᱞᱚ, ᱢᱟ ᱧᱮᱞ ᱟᱢ ᱛᱤᱱᱟᱹᱜ ᱪᱚᱨᱚᱠ ᱞᱟᱸᱫᱟᱭ᱾ ᱪᱚᱞ ᱱᱟ ᱵᱤᱴᱤ᱾ ᱛᱚ ᱪᱚᱞᱚ, ᱮᱱᱮᱡ ᱯᱨᱮᱠᱴᱤᱥ ᱮᱫᱼᱟ ᱞᱤᱧ᱾ ᱠᱷᱟᱹᱞᱤ ᱮᱱᱮᱡ ᱞᱮᱠᱷᱟᱱ ᱢᱟ ᱵᱟᱝ ᱦᱩᱭᱩᱜᱼᱟ, ᱛᱤᱠᱤᱱ ᱤᱫᱤᱜ ᱠᱟᱱᱟ, ᱪᱚᱸᱫᱟ ᱵᱟᱥᱟᱝ ᱠᱚ ᱠᱚᱨᱟᱣ ᱦᱩᱭᱩᱜᱼᱟ ᱱᱟᱦᱟᱜ᱾ ᱛᱚ ᱱᱤᱛᱚᱜ ᱪᱚᱸᱫᱟ ᱵᱟᱥᱟᱝ ᱠᱚ ᱠᱚᱨᱟᱣ ᱞᱟᱹᱜᱤᱫ ᱛᱟᱞᱟ ᱛᱟᱞᱟ ᱨᱮ ᱪᱮᱥᱴᱟᱭᱟᱹᱧ ᱯᱨᱮᱠᱴᱤᱥ ᱡᱩᱫᱤ ᱜᱟᱱᱚᱜ ᱠᱷᱟᱱ ᱦᱟᱱᱟ ᱛᱟᱨᱟᱥᱤᱧ ᱠᱚᱥᱮᱱ ᱵᱮᱱᱟᱣ ᱞᱤᱧ ᱚᱱᱟ ᱵᱷᱤᱰᱤᱭᱳ, ᱚᱱᱟ ᱥᱚᱨᱴᱥ ᱨᱮ ᱧᱮᱞ ᱫᱟᱲᱮᱭᱟᱜᱼᱟ ᱯᱮ ᱱᱟᱦᱟᱜ᱾ ᱛᱚ ᱪᱚᱞᱚ, ᱪᱚᱸᱫᱟ ᱵᱟᱥᱟᱝ ᱠᱚᱨᱟᱣ ᱞᱟᱹᱜᱤᱫ ᱥᱳᱱᱟ ᱦᱮᱡ ᱞᱮᱠᱷᱟᱱ ᱟᱵᱟᱨ ᱫᱮᱠᱷᱟᱭ ᱯᱮ ᱱᱟᱦᱟᱜ᱾ ᱦᱮᱱᱟᱝ ᱠᱷᱚᱱ ᱵᱷᱤᱰᱤᱭᱳ ᱨᱮᱱᱟᱜ ᱴᱟᱭᱤᱢ ᱜᱮ ᱵᱟᱹᱞᱤᱧ ᱧᱟᱢ ᱟᱠᱟᱫ ᱞᱤᱧ, ᱮᱛᱚ ᱵᱚᱫᱢᱟᱥ᱾ ᱛᱟᱞᱟᱨᱮ ᱵᱷᱟᱹᱵᱤ ᱠᱮᱜᱼᱟ ᱞᱤᱧ ᱦᱚᱲᱢᱚ ᱠᱷᱟᱨᱟᱯ, ᱰᱚᱠᱴᱚᱨ ᱴᱷᱮᱱ ᱫᱟᱹᱲ ᱞᱮᱜᱼᱟ ᱞᱤᱧ, ᱪᱮᱫ ᱫᱚ ᱵᱟᱝ ᱦᱩᱭ ᱠᱟᱱᱟ᱾ ᱵᱚᱛᱚᱨ ᱦᱚᱪᱚᱭ ᱜᱮᱭᱟ ᱱᱩᱭ ᱵᱟᱵᱟ᱾ ᱩᱱᱤ ᱦᱚᱸ ᱦᱚᱥᱯᱤᱴᱟᱞ ᱨᱮ ᱪᱟᱞᱟᱣ ᱠᱟᱛᱮ, ᱚᱱᱟ ᱰᱟᱠᱛᱟᱨ ᱴᱷᱮᱱ ᱪᱟᱞᱟᱣ ᱠᱟᱛᱮ ᱪᱮᱫ ᱞᱮᱠᱟ ᱜᱮᱨᱟᱝ ᱠᱮᱜᱼᱟᱭ? ᱟᱨ ᱚᱠᱚᱭ ᱰᱚᱠᱴᱚᱨ ᱴᱷᱮᱱ ᱪᱟᱞᱟᱜ ᱜᱮᱞᱤᱧ, ᱛᱮᱦᱮᱧ ᱩᱱᱤ ᱰᱚᱠᱴᱚᱨ ᱦᱚᱸ ᱵᱟᱭ ᱫᱩᱲᱩᱵᱟ᱾ ᱟᱵᱟᱨ ᱟᱨ ᱢᱤᱫᱴᱟᱝ ᱰᱚᱠᱴᱚᱨ ᱯᱟᱸᱡᱟ ᱵᱟᱲᱟ ᱠᱟᱛᱮ ᱪᱟᱞᱟᱣ ᱮᱱᱟᱞᱤᱧ᱾ ᱱᱩᱭ, ᱪᱮᱫ ᱦᱚᱸ ᱵᱟᱝ ᱦᱩᱭ ᱠᱟᱱᱟ᱾ ᱥᱚᱭᱛᱟᱱ᱾ ᱵᱚᱫᱢᱟᱥ᱾ ᱥᱮᱴᱮᱨ ᱟᱠᱟᱱᱟ ᱡᱚᱢ ᱞᱟᱹᱜᱤᱫ᱾ ᱱᱚᱣᱟ ᱠᱚᱫᱚ ᱱᱤᱛᱚᱜ ᱫᱚ ᱵᱟᱝ᱾ ᱵᱟᱥ, ᱱᱤᱛᱚᱜ ᱫᱟᱲᱮ ᱧᱮᱞᱮᱫ ᱛᱟᱭᱟ ᱛᱚ᱾ ᱦᱮᱸ, ᱦᱟᱸᱰᱮ ᱫᱚ ᱨᱟᱜ ᱨᱮᱜᱮ ᱢᱮᱱᱟᱭᱟ, ᱵᱟᱰᱟᱭᱟᱢ? ᱵᱚᱛᱚᱨ ᱦᱚᱪᱚ ᱠᱮᱫ ᱞᱤᱧᱟᱭ᱾ ᱵᱟᱝ, ᱵᱟᱝ, ᱯᱷᱳᱱ, ᱟᱢᱟᱜ ᱛᱤ ᱵᱮᱥ ᱯᱷᱳᱱ ᱜᱮᱭᱟ᱾ ᱦᱚᱪᱚ ᱢᱮ, ᱯᱷᱳᱱ ᱦᱚᱪᱚ ᱢᱮ, ᱯᱷᱳᱱ, ᱯᱷᱳᱱ, ᱞᱮᱸᱜᱟ, ᱞᱮᱸᱜᱟ, ᱞᱮᱸᱜᱟ᱾ ᱵᱚᱛᱚᱨ ᱦᱚᱪᱚ ᱠᱮᱫ ᱞᱤᱧᱟ ᱱᱩᱭ᱾ ᱰᱟᱠᱛᱟᱨ ᱠᱷᱟᱱᱟ ᱠᱷᱚᱱ ᱦᱮᱡ ᱮᱱᱟᱞᱤᱧ, ᱡᱚᱢᱟᱜ ᱠᱚ ᱟᱹᱜᱩ ᱛᱟᱨᱟ ᱟᱠᱟᱫ ᱞᱤᱧ᱾ ᱱᱤᱛᱚᱜ ᱫᱚ ᱵᱟᱝ ᱜᱮᱨᱟ ᱦᱚᱲ ᱠᱚ ᱠᱟᱱ ᱛᱟᱢᱟ, ᱦᱮᱸ? अपने गली में कुत्ता भी शेर होता है। ᱟᱨ ᱛᱟᱞᱟᱨᱮ ᱠᱟᱹᱴᱤᱡ ᱪᱩᱞᱩᱝ ᱦᱚᱨ ᱨᱮ ᱧᱮᱞ ᱧᱟᱢ ᱠᱮᱜᱼᱟ ᱞᱤᱧ ᱛᱚ, ᱵᱷᱟᱹᱵᱤ ᱠᱮᱜᱼᱟ ᱞᱤᱧ ᱠᱟᱹᱴᱤᱡ ᱪᱩᱞᱩᱝ ᱟᱹᱜᱩ ᱞᱮᱜᱮ ᱞᱤᱧ᱾ ᱟᱨ ᱪᱮᱫ ᱠᱚ ᱟᱹᱜᱩ ᱠᱮᱜ ᱤᱧ ᱦᱚᱸ ᱞᱚᱜᱚᱱ ᱞᱚᱜᱚᱱ ᱨᱮ ᱟᱨ ᱵᱟᱝ ᱯᱟᱸᱡᱟ ᱧᱟᱢ ᱞᱤᱧ᱾ ᱛᱤᱱᱟᱹᱜ ᱠᱤᱪᱷᱩ ᱟᱹᱜᱩ ᱠᱟᱜ ᱤᱧ ᱛᱟᱵᱚᱱ ᱯᱮ᱾ ᱛᱟᱞᱟᱨᱮ ᱵᱤᱴᱤ ᱟᱹᱰᱤ ᱵᱚᱫᱢᱟᱥ ᱪᱟᱵᱟ ᱟᱠᱟᱱ ᱛᱟᱹᱞᱤᱧᱟ᱾ ᱵᱟᱭ ᱟᱸᱡᱚᱢᱮᱫ ᱛᱟᱹᱞᱤᱧᱟ, ᱵᱷᱟᱹᱵᱤ ᱞᱮᱜᱼᱟ ᱞᱤᱧ ᱡᱮ ᱟᱸᱡᱚᱢ ᱛᱟᱹᱞᱤᱧᱟ᱾ ᱤᱧ ᱜᱮ ᱯᱷᱩᱴᱤᱞ ᱢᱟᱨᱟᱜ ᱠᱟᱹᱱᱟᱹᱧ, ᱤᱧᱟᱹᱜ ᱠᱟᱛᱷᱟ ᱫᱚ ᱟᱸᱡᱚᱢ᱾ ᱩᱱᱤ ᱢᱟ ᱞᱟᱹᱭ ᱞᱮᱜᱼᱟᱭ, ᱯᱩᱨᱟᱹ ᱪᱮᱞᱟ ᱠᱟᱛᱮ ᱵᱮᱱᱟᱣ ᱫᱚ᱾ ᱚᱱᱟ ᱫᱚᱞᱮ ᱡᱟᱹᱨᱤ ᱨᱮᱜᱮ ᱢᱮᱱᱟᱭᱟ᱾ ᱮᱠᱞᱟ ᱵᱟᱹᱜᱤ ᱞᱮᱠᱷᱟᱱ ᱦᱚᱸ ᱫᱮᱨᱤ, ᱦᱮᱧᱚᱨ ᱵᱟᱝ ᱦᱮᱧᱚᱨ ᱞᱮᱠᱷᱟᱱ ᱫᱮᱨᱤ᱾ ᱡᱟᱹᱥᱛᱤ ᱦᱚᱲ ᱛᱟᱦᱮᱸ ᱞᱮᱠᱷᱟᱱ ᱫᱮᱨᱤ᱾ ᱵᱚᱦᱚᱜ ᱠᱚ ᱦᱟᱹᱥᱩ ᱪᱟᱵᱟ ᱠᱟᱫᱤᱧᱟ ᱱᱤ᱾ ᱢᱟᱱᱮ, ᱥᱩᱠ ᱛᱮᱦᱚᱸ ᱵᱟᱭ ᱡᱚᱢ ᱦᱚᱪᱚ ᱟᱹᱫᱤᱧᱟ᱾ ᱵᱚᱛᱚᱨ ᱵᱚᱛᱚᱨ ᱛᱮ ᱩᱠᱩ ᱩᱠᱩ ᱛᱮ ᱡᱚᱢᱮᱫ ᱞᱮ, ᱦᱟᱱᱟ ᱫᱷᱟᱨᱮ ᱡᱟᱹᱯᱤᱫ ᱟᱠᱟᱫ᱾ ᱤᱧ ᱦᱩᱨᱤ ᱦᱚᱲ ᱵᱟᱹᱭ ᱵᱟᱹᱭ ᱛᱮ ᱨᱚᱲ ᱮᱫᱟ᱾ ᱚᱱᱟ ᱫᱚ ᱵᱟᱹᱭ ᱵᱟᱹᱭ ᱛᱮ᱾ ᱛᱚ ᱢᱟ ᱛᱚᱵᱮ, ᱱᱚᱣᱟ ᱵᱷᱤᱰᱤᱭᱳ ᱫᱚ ᱱᱚᱰᱮ ᱢᱩᱪᱟᱹᱫ ᱮᱫᱟᱞᱤᱧ᱾ ᱟᱥᱟᱭᱮᱱᱟ ᱵᱷᱤᱰᱤᱭᱳ ᱠᱩᱥᱤᱭᱟᱜ ᱯᱮ᱾ ᱦᱩᱰᱤᱧ ᱪᱟ ᱵᱞᱚᱜ ᱚᱲᱟᱜ ᱨᱮᱜᱮ, ᱱᱮᱛᱟᱨ ᱫᱤᱱ ᱚᱠᱟᱨᱮ ᱵᱟᱹᱞᱤᱧ ᱪᱟᱞᱟᱜ ᱠᱟᱱᱟᱞᱤᱧ᱾ ᱱᱤᱛᱚᱜ ᱴᱨᱟᱵᱷᱮᱞ ᱟᱨ ᱯᱷᱚᱨᱮᱱ ᱠᱚᱱᱴᱨᱤ ᱠᱚᱫᱚ ᱱᱟᱜ ᱵᱟᱹᱞᱤᱧ ᱫᱟᱬᱟᱱᱟᱞᱤᱧ᱾ ᱱᱟᱹᱭ ᱜᱮ ᱢᱟᱱᱟᱧ ᱠᱟᱱᱟᱭ᱾ ᱪᱮᱫ ᱤᱧ ᱫᱮᱠᱷᱤ᱾ ᱪᱮᱫᱟᱜ? ᱪᱟᱞᱟᱜ ᱟᱵᱚᱱ ᱢᱩᱱᱜᱟᱹ ᱟᱲᱟᱜ ᱡᱚᱢ᱾ ᱵᱟᱝᱟ, ᱚᱠᱟ ᱠᱚᱨᱮ ᱨᱮᱴᱚ ᱢᱮᱴᱚ ᱠᱚ ᱫᱮᱠᱷᱟᱣ ᱢᱮᱱᱟ, ᱯᱩᱱᱭᱟ ᱨᱮ ᱴᱮᱱᱥᱚᱱ ᱫᱷᱟᱣ ᱢᱮᱱᱟᱜᱼᱟ᱾ ᱦᱮᱸ, ᱤᱱᱟᱹ ᱜᱮ ᱧᱮᱞ ᱢᱮ, ᱞᱟᱹᱭ ᱞᱟᱹᱭ ᱛᱮᱠᱚ ᱚᱱᱟ ᱨᱮ ᱢᱤᱫᱴᱮᱱ ᱜᱮ ᱦᱩᱭᱩᱜ ᱜᱮᱭᱟ᱾ ᱵᱷᱮᱴ᱾ ᱚᱠᱚᱭᱟᱜ ᱧᱩᱛᱩᱢ ᱠᱚ, ᱵᱷᱮᱴ᱾ ᱨᱮᱴᱚ ᱞᱟᱹᱭ ᱠᱮᱫᱟᱢ ᱛᱚ, ᱨᱮᱴᱚ ᱜᱮ ᱪᱟᱯᱮ ᱠᱮᱭᱟ ᱱᱚᱰᱮ᱾ ᱞᱟᱭᱤᱴ ᱯᱚᱠᱟ᱾ ᱢᱟᱱᱮ ᱞᱟᱭᱤᱴ ᱡᱩᱞ ᱞᱮᱱᱟ᱾ ᱦᱳᱭ, ᱚᱱᱟ ᱵᱟᱠᱚ ᱧᱩᱨᱩᱜ ᱠᱟᱱ ᱛᱟᱦᱮᱱᱟ ᱠᱚ, ᱞᱟᱭᱤᱴ ᱚᱯᱷ ᱠᱮᱜᱼᱟ ᱞᱤᱧ, ᱡᱩᱞ ᱮᱱᱟ᱾ ᱛᱚ ᱦᱳᱭ, ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ᱾ ᱩᱱᱤ ᱫᱚ ᱚᱵᱚᱥᱛᱟ ᱨᱮ ᱵᱟᱹᱪᱩᱭᱟ᱾ ᱵᱟᱭ ᱵᱟᱭ᱾